ᱮᱛᱚᱦᱚᱵ ᱨᱮ ᱠᱚᱭ ᱡᱚᱝ ᱥᱮᱞᱮᱫ ᱱᱚᱣᱟ ᱵᱟᱭᱵᱮᱞ ᱥᱴᱟᱰᱤ ᱨᱮᱵᱚᱱ ᱵᱚᱞᱚᱜᱼᱟ ᱟᱨ ᱤᱥᱚᱨᱟᱜ ᱚᱠᱟᱴᱟᱜ ᱯᱚᱱᱛᱷᱟ ᱠᱟᱱ, ᱚᱱᱟ ᱠᱚ ᱪᱮᱫ ᱞᱟᱹᱜᱤᱫ ᱵᱚᱱ ᱠᱩᱨᱩᱢᱩᱴᱩᱭᱟ᱾ ᱫᱮᱞᱟ ᱵᱚᱱ ᱠᱚᱭᱟ᱾ ᱥᱤᱥᱤᱨᱡᱟᱹᱣᱤᱡ ᱤᱥᱚᱨ, ᱟᱨ ᱢᱤᱫ ᱫᱚᱢ ᱟᱢ ᱥᱟᱢᱟᱝ ᱞᱮ ᱦᱤᱡᱩᱜ ᱠᱟᱱᱟ ᱟᱨ ᱛᱮᱦᱮᱧᱟᱜ ᱫᱤᱱ ᱞᱟᱹᱜᱤᱫ ᱱᱚᱣᱟ ᱟᱢᱟᱜ ᱡᱤᱣᱮᱫ ᱠᱟᱛᱷᱟ ᱠᱚ ᱟᱸᱡᱚᱢ ᱞᱟᱹᱜᱤᱫ, ᱯᱨᱚᱵᱷᱩ, ᱚᱠᱟᱴᱟᱜ ᱟᱹᱛ ᱟᱨ ᱚᱯᱥᱚᱨ ᱟᱢᱮᱢ ᱟᱞᱮᱢ ᱮᱢ ᱠᱟᱜ ᱞᱮᱭᱟ, ᱚᱱᱟ ᱧᱩᱛᱩᱢ ᱛᱮ ᱥᱟᱨᱦᱟᱣ ᱮᱢᱮᱫ ᱠᱟᱱᱟ᱾ ᱯᱨᱚᱵᱷᱩ, ᱱᱚᱣᱟ ᱢᱟᱱᱣᱟ ᱡᱤᱭᱚᱱ ᱫᱚ ᱟᱹᱰᱤ ᱛᱷᱚᱲᱟ ᱫᱤᱱ ᱞᱟᱹᱜᱤᱫ ᱠᱟᱱᱟ, ᱟᱨ ᱫᱤᱱᱟᱹᱢ ᱦᱤᱞᱳᱜ ᱚᱠᱟᱴᱟᱜ ᱡᱤᱭᱚᱱ ᱞᱮ ᱠᱷᱮᱢᱟᱣᱮᱫ ᱠᱟᱱ, ᱵᱟᱞᱮ ᱵᱩᱡᱷᱟᱹᱣ ᱧᱟᱢ ᱫᱟᱲᱮᱭᱟᱜᱼᱟ ᱡᱮ ᱛᱤᱥ ᱱᱚᱣᱟ ᱡᱤᱭᱚᱱ ᱨᱮᱭᱟᱜ ᱢᱩᱪᱟᱹᱫ ᱛᱮᱫ ᱫᱚ ᱢᱮᱱᱟᱜᱼᱟ᱾ ᱢᱮᱱᱠᱷᱟᱱ ᱯᱨᱚᱵᱷᱩ, ᱟᱢ ᱡᱟᱦᱟᱸᱭ ᱫᱚ ᱥᱟᱱᱟᱢ ᱫᱟᱲᱮᱭᱟᱱ ᱤᱥᱥᱚᱨ ᱠᱟᱱᱟᱢ, ᱡᱟᱦᱟᱸᱭ ᱫᱚ ᱡᱤᱭᱚᱱ ᱵᱮᱱᱟᱣᱤᱡ ᱤᱥᱥᱚᱨ ᱠᱟᱱᱟᱢ, ᱯᱨᱚᱵᱷᱩ, ᱟᱢ ᱟᱢᱨᱮᱱ ᱜᱤᱫᱽᱨᱟᱹ ᱠᱚ ᱡᱟᱦᱟᱸᱭ ᱟᱢ ᱨᱮᱠᱚ ᱵᱷᱚᱨᱥᱟᱜ ᱠᱟᱱ, ᱟᱢ ᱨᱮᱠᱚ ᱯᱟᱹᱛᱭᱟᱹᱜ ᱠᱟᱱ, ᱩᱱᱠᱩ ᱢᱤᱫᱴᱮᱱ ᱱᱚᱝᱠᱟᱱᱟᱜ ᱡᱤᱭᱚᱱ ᱩᱫᱩᱜ ᱞᱟᱹᱜᱤᱫ ᱟᱢᱮᱢ ᱜᱚᱴᱟᱣ ᱠᱟᱫᱟ ᱥᱮᱢ ᱥᱚᱫᱚᱨ ᱠᱟᱫᱟ, ᱟᱨ ᱚᱱᱟ ᱧᱩᱛᱩᱢ ᱛᱮ ᱯᱨᱚᱵᱷᱩ ᱟᱢ ᱞᱮ ᱥᱟᱨᱦᱟᱣ ᱮᱢᱮᱫ ᱠᱟᱱᱟ᱾ ᱟᱨ ᱯᱨᱚᱵᱷᱩ, ᱚᱱᱟ ᱡᱤᱭᱚᱱ ᱨᱮᱭᱟᱜ ᱠᱟᱛᱷᱟ ᱜᱮ, ᱚᱱᱟ ᱡᱟᱭᱡᱩᱜᱽ ᱡᱤᱭᱚᱱ ᱨᱮᱭᱟᱜ ᱠᱟᱛᱷᱟ ᱪᱮᱪᱮᱫ ᱥᱟᱱᱟᱭᱮᱫ ᱞᱮᱭᱟ᱾ ᱯᱨᱚᱵᱷᱩ, ᱟᱢ ᱜᱮ ᱟᱞᱮᱢ ᱜᱚᱲᱚ ᱞᱮᱭᱟ ᱟᱨᱮᱢ ᱟᱹᱭᱩᱨ ᱞᱮᱭᱟ᱾ ᱛᱮᱦᱮᱧᱟᱜ ᱵᱟᱭᱵᱮᱞ ᱥᱴᱟᱰᱤ ᱨᱮ ᱯᱨᱚᱵᱷᱩ, ᱫᱮ ᱟᱢ ᱜᱮ ᱟᱞᱮ ᱥᱟᱶᱛᱮ ᱛᱟᱦᱮᱱ ᱢᱮ᱾ ᱛᱤᱨᱮ ᱤᱧ ᱨᱚᱲᱟ ᱯᱨᱚᱵᱷᱩ, ᱤᱧᱟᱹᱜ ᱢᱚᱪᱟ ᱦᱚᱛᱮ ᱛᱮ ᱟᱢ ᱜᱮ ᱥᱟᱱᱟᱢ ᱦᱚᱲ ᱠᱚ ᱥᱟᱶᱛᱮᱢ ᱜᱟᱞᱢᱟᱨᱟᱣᱟ᱾ ᱯᱨᱚᱵᱷᱩ, ᱤᱧᱟᱹᱜ ᱡᱤᱭᱚᱱ ᱞᱟᱹᱜᱤᱫ ᱦᱚᱸ ᱟᱢᱮᱢ ᱜᱟᱞᱢᱟᱨᱟᱣᱟ᱾ ᱟᱨ ᱚᱱᱠᱟ ᱞᱮᱠᱟᱛᱮ ᱯᱨᱚᱵᱷᱩ, ᱟᱢᱟᱜ ᱰᱟᱦᱟᱨ ᱨᱮᱞᱮ ᱞᱟᱦᱟ ᱤᱫᱤ ᱫᱟᱲᱮᱭᱟᱜᱼᱟ᱾ ᱦᱩᱰᱤᱧ ᱱᱮᱦᱚᱨ ᱠᱚᱭ ᱡᱚᱝ ᱡᱤᱥᱩ ᱧᱩᱛᱩᱢ ᱛᱮᱧ ᱠᱚᱭᱮᱫ ᱠᱟᱱᱟ᱾ ᱟᱢᱮᱱ᱾ ᱛᱤᱦᱤᱧ ᱢᱤᱫᱴᱮᱡ ᱱᱚᱝᱠᱟᱱᱟᱜ ᱵᱤᱥᱚᱭ ᱵᱟᱵᱚᱛ ᱨᱮ ᱵᱚᱱ ᱜᱟᱞᱢᱟᱨᱟᱣᱟ, ᱚᱠᱟᱴᱟᱜ ᱫᱚ ᱯᱟᱥᱮᱡ ᱟᱵᱚ ᱫᱚ ᱞᱟᱦᱟ ᱠᱷᱚᱡ ᱜᱮᱵᱚᱱ ᱵᱟᱰᱟᱭᱟ᱾ ᱟᱨ ᱟᱫᱚᱢ ᱚᱠᱛᱮ ᱨᱮ ᱯᱟᱥᱮᱡ ᱵᱚᱱ ᱢᱮᱱ ᱫᱟᱲᱮᱭᱟᱜᱼᱟ ᱡᱮ ᱱᱚᱣᱟ ᱫᱚ ᱛᱤᱱᱟᱹᱜ ᱡᱟᱹᱨᱩᱲ ᱡᱤᱱᱤᱥ ᱠᱟᱱᱟ ᱥᱮ ᱡᱟᱹᱨᱩᱲ ᱠᱟᱛᱷᱟ ᱠᱟᱱᱟ, ᱚᱠᱟᱴᱟᱜ ᱫᱚ ᱪᱮᱫ ᱡᱟᱹᱨᱩᱲ ᱠᱟᱱᱟ ᱥᱮ ᱵᱟᱰᱟᱭ ᱡᱟᱹᱨᱩᱲ ᱠᱟᱱᱟ᱾ ᱛᱤᱦᱤᱧ ᱜᱟᱞᱢᱟᱨᱟᱣᱮᱫ ᱛᱟᱵᱚᱱᱟᱹᱧ ᱱᱟᱣᱟ ᱡᱚᱱᱚᱢ ᱵᱟᱵᱚᱛ ᱨᱮ᱾ ᱵᱟᱹᱧ ᱵᱟᱲᱟᱭᱟ ᱛᱤᱱᱟᱹᱜ ᱦᱟᱹᱵᱤᱡ ᱟᱯᱮ ᱯᱮ ᱦᱩᱫᱤᱥ ᱵᱟᱲᱟᱣ ᱠᱟᱫᱟ ᱥᱮ ᱱᱚᱣᱟ ᱵᱤᱥᱚᱭ ᱵᱟᱵᱚᱛ ᱨᱮ ᱯᱮ ᱜᱟᱞᱢᱟᱨᱟᱣ ᱵᱟᱲᱟᱣ ᱠᱟᱫᱟ ᱡᱟᱦᱟᱸᱭ ᱦᱚᱲ ᱥᱟᱶᱛᱮ, ᱥᱮ ᱯᱮ ᱟᱸᱡᱚᱢ ᱵᱟᱲᱟᱣ ᱠᱟᱫᱟ᱾ ᱦᱩᱭ ᱫᱟᱲᱮᱭᱟᱜᱼᱟ ᱯᱮ ᱟᱸᱡᱚᱢ ᱟᱠᱟᱫ᱾ ᱡᱩᱫᱤ ᱯᱮ ᱟᱸᱡᱚᱢ ᱟᱠᱟᱫ ᱠᱷᱟᱡ, ᱱᱚᱣᱟ ᱫᱚ ᱢᱤᱫᱴᱮᱡ ᱫᱚᱦᱲᱟ ᱞᱮᱠᱟ ᱡᱮ ᱟᱨ ᱢᱤᱫ ᱫᱚᱢ ᱵᱚᱱ ᱟᱸᱡᱚᱢᱟ ᱟᱨ ᱵᱚᱱ ᱪᱮᱫᱟ᱾ ᱠᱟᱹᱴᱤᱡ ᱚᱠᱛᱮ ᱨᱮᱧ ᱦᱩᱫᱤᱥᱮᱫ ᱠᱟᱱ ᱛᱟᱦᱮᱱᱟ, ᱛᱤᱨᱮ ᱤᱥᱥᱚᱨ ᱨᱮᱱ ᱜᱩᱛᱤ ᱠᱚᱠᱚ ᱢᱤᱛᱟᱹᱧ ᱠᱟᱱ ᱛᱟᱦᱮᱱᱟ, "ᱟᱢ ᱫᱚ ᱱᱟᱣᱟ ᱡᱚᱱᱚᱢ ᱧᱟᱢ ᱡᱟᱹᱨᱩᱲ ᱠᱟᱱ ᱛᱟᱢᱟ᱾ ᱟᱢ ᱫᱚ ᱱᱟᱣᱟ ᱡᱚᱱᱚᱢ ᱨᱮᱭᱟᱜ ᱟᱴᱠᱟᱨ ᱦᱩᱭᱩᱜ ᱡᱟᱹᱨᱩᱲ ᱠᱟᱱ ᱛᱟᱢᱟ᱾ ᱟᱫᱚᱧ ᱦᱩᱫᱤᱥᱟ, ᱱᱚᱣᱟ ᱫᱚ ᱪᱮᱫ ᱠᱟᱱᱟ? ᱟᱫᱚ ᱥᱟᱹᱨᱤᱜᱮ ᱱᱚᱣᱟ ᱫᱚ ᱢᱤᱫᱴᱮᱡ ᱟᱹᱰᱤ ᱢᱟᱨᱟᱝ ᱥᱟᱹᱨᱤᱭᱟᱜ ᱡᱤᱱᱤᱥ ᱠᱟᱱᱟ᱾ ᱱᱚᱣᱟ ᱫᱷᱟᱹᱨᱛᱤ ᱨᱮ ᱟᱵᱚ ᱛᱤᱱᱟᱹᱜ ᱦᱚᱲ ᱢᱮᱱᱟᱜ ᱵᱚᱱᱟ, ᱡᱚᱛᱚ ᱦᱚᱲᱟᱜ ᱡᱤᱭᱚᱱ ᱨᱮ ᱢᱤᱫᱴᱮᱡ ᱫᱤᱱ ᱟᱹᱰᱤ ᱠᱷᱟᱥ ᱫᱤᱱ ᱦᱩᱭᱩᱜ ᱠᱟᱱᱟ᱾ ᱟᱨ ᱚᱱᱟ ᱫᱤᱱ ᱫᱚ ᱠᱟᱱᱟ ᱡᱟᱱᱟᱢ ᱫᱤᱱ᱾ ᱚᱠᱟ ᱦᱤᱞᱳᱜ ᱱᱚᱣᱟ ᱫᱷᱟᱹᱨᱛᱤ ᱨᱮᱵᱚᱱ ᱦᱮᱡ ᱮᱱ, ᱚᱱᱟ ᱫᱷᱟᱹᱨᱛᱤ ᱨᱮᱵᱚᱱ ᱡᱟᱱᱟᱢ ᱮᱱ, ᱜᱚᱜᱚᱣᱟᱜ ᱠᱩᱠᱷᱤ ᱠᱷᱚᱱ ᱵᱚᱱ ᱡᱟᱱᱟᱢ ᱱᱟ, ᱚᱱᱟ ᱫᱤᱱ ᱫᱚ ᱟᱫᱚᱢ ᱦᱚᱲ ᱫᱚ ᱵᱟᱨᱛᱷᱰᱮ ᱥᱮᱞᱤᱵᱨᱮᱥᱚᱱ ᱠᱚ ᱢᱟᱱᱟᱣᱟ, ᱡᱟᱱᱟᱢ ᱫᱤᱱ ᱠᱚ ᱢᱟᱱᱟᱣᱟ᱾ ᱟᱨ ᱯᱟᱥᱮᱡ ᱡᱟᱦᱟᱸᱭ ᱡᱟᱱᱟᱢ ᱫᱤᱱ ᱠᱟᱹᱴᱤᱡ ᱠᱷᱚᱱ ᱢᱟᱱᱟᱣᱮᱫ ᱠᱟᱱ ᱠᱷᱟᱡ, ᱛᱚᱵᱮ ᱫᱚ ᱩᱱᱤ ᱫᱚ ᱛᱤᱥ ᱜᱮ ᱵᱟᱭ ᱦᱤᱲᱤᱧ ᱫᱟᱲᱮᱭᱟᱜᱼᱟ ᱚᱠᱟ ᱦᱤᱞᱳᱜ ᱩᱱᱤ ᱫᱚ ᱡᱟᱱᱟᱢ ᱟᱠᱟᱱᱟᱭ᱾ ᱟᱨ ᱟᱵᱚᱣᱟᱜ ᱱᱚᱣᱟ ᱫᱷᱟᱹᱨᱛᱤ ᱨᱮᱭᱟᱜ ᱚᱠᱟᱴᱟᱜ ᱡᱚᱱᱚᱢ ᱠᱟᱱ, ᱛᱤᱨᱮ ᱫᱷᱟᱹᱨᱛᱤ ᱨᱮ ᱦᱚᱲᱢᱚ ᱨᱩᱯ ᱨᱮ ᱛᱤᱨᱮᱵᱚᱱ ᱡᱟᱱᱟᱢᱚᱜ ᱠᱟᱱᱟ, ᱛᱚᱵᱮ ᱫᱚ ᱢᱤᱫᱴᱮᱡ ᱫᱷᱟᱹᱨᱛᱤ ᱨᱮᱭᱟᱜ ᱡᱤᱭᱚᱱ ᱮᱦᱚᱵᱚᱜ ᱠᱟᱱᱟ, ᱮᱛᱚᱦᱚᱵᱚᱜ ᱠᱟᱱᱟ᱾ ᱟᱨ ᱱᱚᱣᱟ ᱫᱚ ᱥᱟᱹᱨᱤ ᱠᱟᱛᱷᱟ ᱠᱟᱱᱟ ᱡᱮ ᱡᱟᱦᱟᱸᱭ ᱵᱟᱭᱵᱮᱞ ᱠᱚ ᱯᱟᱲᱦᱟᱣ ᱟᱠᱟᱫ ᱥᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱤᱥᱥᱚᱨ ᱴᱷᱮᱱ ᱥᱩᱨᱩᱜ ᱞᱟᱹᱜᱤᱫ ᱠᱚ ᱠᱩᱨᱩᱢᱩᱴᱩ ᱟᱠᱟᱫ, ᱩᱱᱠᱩ ᱱᱚᱣᱟ ᱠᱟᱛᱷᱟ ᱠᱚ ᱵᱩᱡᱷᱟᱹᱣ ᱫᱟᱲᱮᱭᱟᱜᱼᱟ᱾ ᱟᱵᱚ ᱵᱚᱱ ᱵᱩᱡᱷᱟᱹᱣ ᱫᱟᱲᱮᱭᱟᱜᱼᱟ ᱡᱮ ᱚᱠᱟᱴᱟᱜ ᱥᱚᱱᱚᱛ ᱯᱩᱛᱷᱤ ᱠᱟᱱᱟ, ᱚᱠᱟᱴᱟᱜ ᱫᱚ ᱥᱚᱱᱚᱛ ᱡᱤᱣᱤ ᱦᱚᱛᱮ ᱛᱮ ᱚᱞ ᱦᱚᱪᱚ ᱟᱠᱟᱱ ᱵᱟᱭᱵᱮᱞ᱾ ᱵᱟᱭᱵᱮᱞ ᱨᱮ ᱱᱚᱣᱟ ᱯᱟᱲᱦᱟᱣ ᱠᱟᱛᱮ ᱵᱚᱱ ᱵᱟᱰᱟᱭ ᱧᱟᱢ ᱮᱫᱟ ᱡᱮ ᱢᱤᱫᱴᱮᱡ ᱦᱚᱲ ᱚᱠᱚᱭ ᱫᱚ ᱱᱚᱣᱟ ᱫᱷᱟᱹᱨᱛᱤ ᱨᱮ, ᱫᱷᱟᱹᱨᱛᱤ ᱥᱮᱫ ᱞᱮᱠᱟᱛᱮ, ᱦᱚᱲᱢᱚ ᱥᱮᱫ ᱞᱮᱠᱟᱛᱮ ᱢᱤᱫ ᱫᱚᱢ ᱡᱟᱱᱟᱢ ᱠᱟᱱ ᱠᱷᱟᱡ, ᱛᱚᱵᱮ ᱫᱚ ᱩᱱᱤ ᱫᱚ ᱟᱨ ᱢᱤᱫ ᱫᱷᱟᱣ ᱫᱚᱥᱟᱨ ᱠᱟᱨᱛᱮ ᱡᱟᱱᱟᱢᱚᱜ ᱨᱮᱭᱟᱜ ᱟᱴᱠᱟᱨ ᱦᱚᱸᱭ ᱧᱟᱢ ᱫᱟᱲᱮᱭᱟᱜᱼᱟ᱾ ᱟᱨ ᱛᱤᱦᱤᱧ ᱤᱧ ᱫᱚ ᱚᱱᱟ ᱠᱟᱛᱷᱟ ᱨᱮᱜᱮ ᱛᱷᱚᱲᱟ ᱜᱟᱱ ᱯᱨᱚᱠᱟᱥ, ᱛᱷᱚᱲᱟ ᱜᱟᱱ ᱢᱟᱨᱥᱟᱞ ᱩᱫᱩᱜ ᱞᱟᱹᱜᱤᱫ ᱤᱧ ᱠᱩᱨᱩᱢᱩᱴᱩᱭᱮᱫᱟ, ᱚᱠᱟᱴᱟᱜ ᱫᱚ ᱤᱧ ᱟᱴᱠᱟᱨ ᱧᱟᱢ ᱟᱠᱟᱫᱟ᱾ ᱫᱚᱥᱟᱨ ᱠᱟᱨᱛᱮ ᱡᱟᱱᱟᱢ ᱥᱮ ᱱᱟᱣᱟ ᱡᱚᱱᱚᱢ ᱫᱚ ᱤᱥᱥᱚᱨᱮ ᱦᱩᱭ ᱦᱚᱪᱚᱭᱮᱫᱟ᱾ ᱱᱚᱣᱟ ᱫᱚ ᱤᱥᱥᱚᱨ ᱥᱮᱫ ᱠᱷᱚᱱ ᱧᱟᱢᱚᱜ ᱠᱟᱱᱟ᱾ ᱟᱨ ᱱᱚᱣᱟ ᱫᱚ ᱥᱚᱱᱚᱛ ᱡᱤᱣᱤ ᱦᱚᱛᱮ ᱛᱮ, ᱚᱠᱟᱴᱟᱜ ᱫᱚ ᱤᱥᱥᱚᱨᱟᱜ ᱡᱤᱣᱤ ᱠᱟᱱ, ᱥᱚᱱᱚᱛ ᱡᱤᱣᱤ ᱦᱚᱛᱮ ᱛᱮ ᱚᱱᱟ ᱡᱟᱱᱟᱢ ᱟᱵᱚ ᱫᱚᱵᱚᱱ ᱧᱟᱢᱮᱫ ᱠᱟᱱᱟ ᱟᱨ ᱤᱥᱥᱚᱨᱟᱜ ᱜᱷᱟᱨᱚᱸᱡᱽ ᱨᱮᱵᱚᱱ ᱥᱮᱞᱮᱫᱚᱜ ᱠᱟᱱᱟ, ᱥᱮ ᱤᱥᱥᱚᱨᱟᱜ ᱜᱷᱟᱨᱚᱸᱡᱽ ᱨᱮᱱ ᱢᱤᱫᱴᱮᱡ ᱥᱚᱫᱚᱥᱥᱚ, ᱢᱤᱫᱴᱮᱡ ᱢᱮᱢᱵᱟᱨ ᱵᱚᱱ ᱦᱩᱭᱩᱜᱚᱜ ᱠᱟᱱᱟ᱾ ᱟᱨ ᱚᱱᱟᱜᱮ ᱠᱚ ᱢᱮᱛᱟᱣᱟᱜᱼᱟ ᱱᱟᱣᱟ ᱡᱚᱱᱚᱢ, ᱥᱮ ᱱᱟᱣᱟ ᱡᱚᱱᱚᱢᱮᱢ ᱦᱟᱛᱟᱣ ᱠᱟᱫᱟ, ᱥᱮ ᱱᱟᱣᱟ ᱡᱚᱱᱚᱢᱮᱢ ᱧᱟᱢ ᱠᱟᱫᱟ, ᱚᱱᱟ ᱡᱤᱱᱤᱥ ᱜᱮᱠᱚ ᱢᱮᱱᱟ᱾ ᱵᱟᱹᱧ ᱫᱤᱥᱟᱹᱭᱮᱫᱟ ᱡᱮ ᱟᱯᱮ ᱠᱚ ᱛᱟᱞᱟᱨᱮ ᱤᱧ ᱱᱚᱣᱟ ᱠᱟᱛᱷᱟ ᱫᱚᱧ ᱥᱚᱫᱚᱨ ᱠᱟᱫᱟ ᱥᱮ ᱵᱟᱝ, ᱢᱮᱱᱠᱷᱟᱱ ᱤᱧᱟᱹᱜ ᱡᱤᱭᱚᱱ ᱨᱮ ᱱᱟᱣᱟ ᱡᱚᱱᱚᱢ ᱨᱮᱭᱟᱜ ᱟᱴᱠᱟᱨ, ᱱᱟᱣᱟ ᱡᱚᱱᱚᱢ ᱨᱮᱭᱟᱜ ᱢᱤᱫᱴᱮᱡ ᱦᱩᱫᱤᱥ ᱵᱩᱫᱤᱥ ᱠᱚ ᱩᱱᱨᱮ ᱨᱟᱠᱟᱵ ᱮᱱᱟ, ᱛᱤᱨᱮ ᱡᱩᱣᱟᱹᱱ ᱤᱧ ᱛᱟᱦᱮᱸ ᱠᱟᱱᱟ᱾ ᱚᱵᱚᱥᱥᱚ ᱫᱚ ᱤᱧ ᱫᱚ ᱡᱷᱟᱲᱠᱷᱚᱸᱰ ᱨᱮᱱ ᱠᱟᱹᱱᱟᱹᱧ, ᱵᱷᱟᱨᱚᱛ ᱫᱤᱥᱚᱢ ᱨᱮᱭᱟᱜ ᱡᱷᱟᱲᱠᱷᱚᱸᱰ ᱨᱟᱡᱽ ᱠᱷᱚᱡ ᱤᱧ ᱫᱚ ᱱᱤᱛᱚᱜ ᱢᱤᱱᱟᱹᱧᱟ᱾ ᱫᱩᱢᱠᱟ ᱨᱮ ᱱᱤᱛᱚᱜ ᱫᱚ ᱵᱮᱥ ᱤᱧᱟᱹᱜ ᱢᱮᱱᱟᱜᱼᱟ, ᱚᱲᱟᱜ ᱫᱚ ᱫᱩᱢᱠᱟ ᱨᱮ ᱢᱮᱱᱟᱜ ᱛᱤᱧᱟᱹ᱾ ᱢᱮᱱᱠᱷᱟᱱ ᱤᱧᱟᱹᱜ ᱫᱚᱥᱟᱨ ᱠᱟᱨᱛᱮ ᱡᱟᱱᱟᱢ, ᱤᱧᱟᱹᱜ ᱚᱠᱟᱴᱟᱜ ᱫᱷᱟᱹᱨᱛᱤ ᱥᱮᱫ ᱞᱮᱠᱟᱛᱮ ᱚᱠᱟᱴᱟᱜ ᱡᱟᱱᱟᱢ ᱦᱩᱭ ᱞᱮᱱ, ᱜᱚᱜᱚᱣᱟᱜ ᱠᱩᱠᱷᱤ ᱠᱷᱚᱱ ᱚᱠᱟᱴᱟᱜ ᱡᱟᱱᱟᱢ ᱦᱩᱭ ᱞᱮᱱ, ᱜᱚ ᱵᱟᱵᱟ ᱠᱚ ᱞᱟᱹᱭᱟ ᱡᱮ ᱤᱧ ᱫᱚ ᱫᱩᱢᱠᱟ ᱨᱮᱧ ᱡᱟᱱᱟᱢ ᱞᱮᱱᱟ᱾ ᱢᱮᱱᱠᱷᱟᱱ ᱤᱧᱟᱹᱜ ᱫᱚᱥᱟᱨ ᱠᱟᱨᱛᱮ ᱛᱤᱨᱮ ᱡᱟᱱᱟᱢ ᱦᱩᱭᱱᱟ, ᱛᱤᱨᱮ ᱱᱟᱣᱟ ᱡᱚᱱᱚᱢᱤᱧ ᱧᱟᱢ ᱠᱮᱫᱟ, ᱱᱚᱣᱟ ᱫᱚ ᱡᱷᱟᱲᱠᱷᱚᱸᱰ ᱨᱮᱫᱚ ᱵᱟᱝ ᱦᱩᱭ ᱞᱮᱱᱟ᱾ ᱤᱧ ᱫᱚᱧ ᱪᱟᱞᱟᱣ ᱠᱟᱱ ᱛᱟᱦᱮᱱᱟ ᱩᱲᱤᱥᱥᱟ ᱛᱮ᱾ ᱟᱨ ᱱᱚᱣᱟ ᱦᱚᱸ ᱵᱷᱟᱨᱚᱛ ᱫᱤᱥᱚᱢ ᱨᱮᱭᱟᱜ ᱢᱤᱫᱴᱮᱡ ᱨᱟᱡᱽ ᱠᱟᱱᱟ᱾ ᱩᱲᱤᱥᱥᱟ ᱨᱮ ᱢᱤᱫᱴᱮᱡ ᱵᱷᱚᱠᱮᱥᱚᱱᱟᱞ ᱵᱟᱭᱵᱮᱞ ᱥᱠᱩᱞ ᱨᱮᱧ ᱛᱟᱦᱮᱸ ᱠᱟᱱᱟ᱾ ᱚᱱᱠᱟ ᱫᱩᱨᱜᱟ ᱯᱩᱡᱟ ᱪᱷᱩᱴᱤ ᱚᱠᱛᱮ ᱨᱮ 5 ᱫᱤᱱ ᱨᱮᱭᱟᱜ ᱢᱤᱫᱴᱮᱡ ᱵᱟᱭᱵᱮᱞ ᱥᱠᱩᱞ ᱠᱚ ᱫᱚᱦᱚ ᱞᱮᱫᱟ ᱡᱚᱛᱚ ᱥᱴᱩᱰᱮᱱᱴᱥ ᱠᱚ ᱞᱟᱹᱜᱤᱫ᱾ ᱚᱱᱮ ᱚᱸᱰᱮ ᱪᱟᱞᱟᱣ ᱠᱟᱛᱮ ᱤᱧ ᱫᱚ ᱛᱤᱨᱮᱧ ᱟᱴᱠᱟᱨ ᱧᱟᱢ ᱠᱮᱫᱟ, ᱤᱧ ᱫᱚ ᱵᱟᱹᱲᱤᱡᱟᱜ ᱠᱷᱚᱡ, ᱧᱩᱛ ᱨᱮᱭᱟᱜ ᱨᱟᱡᱽ ᱠᱷᱚᱡ ᱢᱚᱱᱮ ᱟᱹᱪᱩᱨ ᱡᱟᱹᱨᱩᱲ ᱠᱟᱱ ᱛᱤᱧᱟᱹ, ᱢᱚᱱᱮᱧ ᱟᱹᱪᱩᱨ ᱠᱮᱫ ᱛᱤᱧᱟᱹ, ᱟᱨ ᱤᱥᱥᱚᱨᱟᱜ ᱨᱟᱡᱽ ᱞᱟᱹᱜᱤᱫ ᱛᱮ, ᱤᱥᱥᱚᱨᱟᱜ ᱢᱟᱨᱥᱟᱞ ᱰᱟᱦᱟᱨ ᱨᱮ ᱛᱟᱲᱟᱢ ᱞᱟᱹᱜᱤᱫ ᱛᱮ ᱛᱤᱨᱮᱧ ᱠᱩᱨᱩᱢᱩᱴᱩ ᱠᱮᱫᱟ᱾ ᱛᱚᱵᱮ ᱩᱱ ᱡᱚᱠᱷᱮᱡ ᱱᱚᱣᱟ ᱨᱮᱭᱟᱜ ᱡᱟᱹᱨᱩᱲᱤᱧ ᱵᱩᱡᱷᱟᱹᱣ ᱠᱮᱫᱟ ᱡᱮ ᱱᱟᱣᱟ ᱡᱚᱱᱚᱢ ᱦᱩᱭᱩᱜ ᱡᱟᱹᱨᱩᱲ ᱠᱟᱱᱟ᱾ ᱟᱨ ᱱᱚᱣᱟ ᱟᱹᱰᱤ ᱢᱟᱨᱟᱝ ᱠᱟᱛᱷᱟ ᱠᱟᱱᱟ, ᱟᱹᱰᱤ ᱵᱩᱡᱷᱟᱹᱣ ᱨᱮᱭᱟᱜ ᱠᱟᱛᱷᱟ ᱠᱟᱱᱟ ᱡᱮ ᱱᱟᱣᱟ ᱡᱚᱱᱚᱢ ᱫᱚ ᱩᱱ ᱨᱮᱜᱮ ᱦᱩᱭ ᱫᱟᱲᱮᱭᱟᱜᱼᱟ ᱛᱤᱨᱮ ᱢᱚᱱᱮ ᱟᱹᱪᱩᱨ ᱨᱮᱭᱟᱜ ᱟᱴᱠᱟᱨ ᱟᱵᱚ ᱵᱚᱱ ᱧᱟᱢ ᱟᱠᱟᱫ᱾ ᱡᱩᱫᱤ ᱯᱮ ᱟᱸᱡᱚᱢ ᱟᱠᱟᱫ ᱠᱷᱟᱡ, ᱪᱟᱞᱟᱣᱮᱱ ᱢᱤᱫ ᱵᱟᱨ ᱦᱟᱯᱛᱟ, ᱛᱤᱨᱮ 2 ᱦᱟᱯᱛᱟ ᱞᱟᱦᱟ ᱤᱧ ᱤᱥᱚᱨᱟᱜ ᱠᱟᱛᱷᱟ ᱠᱷᱚᱱ ᱤᱧ ᱞᱟᱹᱭᱮᱫ ᱠᱟᱱ ᱛᱟᱦᱮᱱᱟ, ᱚᱸᱰᱮ ᱤᱧ ᱛᱷᱚᱲᱟ ᱜᱟᱱ ᱤᱧ ᱞᱟᱹᱭ ᱠᱟᱫᱟ᱾ ᱡᱩᱫᱤ ᱵᱟᱯᱮ ᱫᱤᱥᱟᱹᱭᱮᱫ ᱠᱟᱱ ᱠᱷᱟᱡ, ᱫᱩᱵᱟᱨᱟ ᱛᱮ ᱦᱳᱯ ᱯᱷᱚᱨ ᱥᱟᱱᱛᱷᱟᱞ ᱪᱮᱱᱮᱞ ᱨᱮᱭᱟᱜ ᱵᱟᱨ ᱦᱟᱯᱛᱟ ᱨᱮᱭᱟᱜ ᱞᱟᱦᱟ ᱵᱷᱤᱰᱤᱭᱳ ᱯᱮ ᱧᱮᱞ ᱞᱮᱠᱷᱟᱱ ᱚᱸᱰᱮ ᱯᱮ ᱧᱟᱢᱟ ᱡᱮ ᱢᱚᱱᱮ ᱟᱹᱪᱩᱨ ᱫᱚ ᱪᱮᱫ ᱠᱟᱱᱟ, ᱢᱚᱱᱮ ᱟᱹᱪᱩᱨ ᱫᱚ ᱪᱮᱫ ᱞᱮᱠᱟᱛᱮ ᱦᱩᱭᱩᱜᱼᱟ, ᱚᱱᱟ ᱵᱟᱵᱚᱛ ᱨᱮᱧ ᱜᱟᱞᱢᱟᱨᱟᱣ ᱠᱟᱫᱟ᱾ ᱢᱚᱱᱮ ᱟᱹᱪᱩᱨ ᱛᱟᱭᱚᱢ ᱱᱟᱣᱟ ᱡᱚᱱᱚᱢ ᱨᱮᱭᱟᱜ ᱟᱴᱠᱟᱨ ᱦᱩᱭᱩᱜ ᱫᱚ ᱟᱹᱰᱤ ᱡᱟᱹᱨᱩᱲ ᱜᱮ ᱛᱟᱵᱚᱱᱟ᱾ ᱟᱨ ᱚᱱᱟ ᱤᱭᱟᱹᱛᱮ ᱛᱮᱦᱮᱧ ᱱᱟᱣᱟ ᱡᱚᱱᱚᱢ ᱪᱮᱫ ᱠᱟᱱᱟ, ᱤᱧ ᱪᱮᱫ ᱞᱮᱠᱟᱛᱮ ᱱᱟᱣᱟ ᱡᱚᱱᱚᱢ ᱤᱧ ᱧᱟᱢ ᱟᱠᱟᱫᱟ, ᱚᱱᱟ ᱟᱴᱠᱟᱨ ᱚᱠᱟᱴᱟᱜ ᱢᱮᱱᱟᱜ ᱛᱤᱧ, ᱚᱱᱟ ᱟᱴᱠᱟᱨ ᱥᱮᱫ ᱜᱮ ᱟᱯᱮ ᱥᱟᱱᱟᱢ ᱦᱚᱲᱤᱧ ᱤᱫᱤᱭᱮᱫ ᱯᱮᱭᱟᱹᱧ᱾ ᱟᱯᱮ ᱛᱤᱱᱟᱹᱜ ᱦᱚᱲ ᱱᱟᱣᱟ ᱡᱚᱱᱚᱢ ᱯᱮ ᱧᱟᱢ ᱟᱠᱟᱫ, ᱯᱟᱥᱮ ᱱᱚᱣᱟ ᱫᱚᱥᱟᱨ ᱠᱟᱨᱛᱮ ᱟᱨ ᱢᱤᱫ ᱫᱚᱢ ᱦᱩᱫᱤᱥ ᱨᱮᱭᱟᱜ, ᱟᱨ ᱢᱤᱫ ᱫᱚᱢ ᱚᱱᱟ ᱞᱟᱹᱜᱤᱫ ᱛᱮ ᱤᱥᱥᱚᱨ ᱥᱟᱨᱦᱟᱣᱮ ᱨᱮᱭᱟᱜ ᱢᱤᱫᱴᱮᱡ ᱟᱹᱛ ᱟᱨ ᱚᱯᱥᱚᱨ ᱵᱚᱱ ᱧᱟᱢᱟ᱾ ᱚᱱᱟ ᱦᱚᱸ ᱢᱤᱫᱴᱮᱡ ᱠᱟᱨᱚᱱ ᱦᱩᱭ ᱫᱟᱲᱮᱭᱟᱜᱼᱟ᱾ ᱟᱫᱚ ᱱᱟᱣᱟ ᱡᱚᱱᱚᱢ ᱫᱚ ᱪᱮᱫ ᱠᱟᱱᱟ? ᱚᱱᱟ ᱞᱟᱹᱜᱤᱫ ᱛᱮ ᱢᱤᱫᱴᱮᱡ ᱤᱥᱥᱚᱨᱟᱜ ᱠᱟᱛᱷᱟ ᱵᱚᱱ ᱯᱟᱲᱦᱟᱣᱟ᱾ ᱪᱮᱫᱟᱜ ᱟᱵᱚ ᱫᱚ ᱤᱥᱥᱚᱨᱟᱜ ᱠᱟᱛᱷᱟ ᱵᱚᱱ ᱯᱟᱲᱦᱟᱣᱮᱫ ᱠᱟᱱᱟ? ᱪᱮᱫᱟᱜ ᱵᱟᱭᱵᱮᱞ ᱵᱚᱱ ᱯᱟᱲᱦᱟᱣ ᱮᱫᱟ? ᱮᱱᱛᱮ ᱢᱤᱫᱴᱮᱡ ᱵᱟᱭᱵᱮᱞ ᱜᱮ ᱚᱱᱠᱟᱱᱟᱜ ᱯᱩᱛᱷᱤ ᱠᱟᱱᱟ, ᱤᱥᱥᱚᱨᱟᱜ ᱠᱟᱛᱷᱟ ᱠᱟᱱᱟ, ᱚᱠᱟᱴᱟᱜ ᱫᱚ ᱢᱟᱱᱣᱟᱣᱟᱜ ᱦᱩᱫᱤᱥ ᱛᱮᱫᱚ ᱵᱟᱝ ᱚᱞ ᱦᱚᱪᱚ ᱟᱠᱟᱱᱟ᱾ ᱡᱟᱹᱨᱩᱲ ᱤᱥᱥᱚᱨ ᱫᱚ ᱢᱟᱱᱣᱟ ᱜᱮ ᱞᱟᱲᱪᱟᱲ ᱠᱮᱫ ᱠᱚᱣᱟ, ᱚᱱᱠᱟᱱ ᱢᱟᱱᱣᱟ ᱞᱟᱲᱪᱟᱲ ᱠᱮᱫ ᱠᱚᱣᱟ, ᱚᱠᱚᱭ ᱫᱚ ᱤᱥᱥᱚᱨᱟᱜ ᱥᱟᱱᱟ ᱵᱟᱰᱟᱭ ᱨᱮᱭᱟᱜ ᱢᱤᱫᱴᱮᱡ ᱨᱮᱸᱜᱮᱡ ᱛᱟᱦᱮᱸ ᱠᱟᱱ ᱛᱟᱠᱚᱣᱟ᱾ ᱥᱚᱱᱚᱛ ᱡᱤ ᱩᱱᱠᱩ ᱵᱷᱚᱨᱟᱜ ᱠᱚᱣᱟ, ᱥᱚᱱᱚᱛ ᱡᱤ ᱩᱱᱠᱩ ᱟᱹᱭᱩᱨ ᱠᱮᱫ ᱠᱚᱣᱟ ᱟᱨ ᱩᱱᱠᱩ ᱫᱚ ᱚᱞ ᱠᱮᱫᱟ ᱠᱚ, ᱚᱠᱟᱴᱟᱜ ᱤᱥᱥᱚᱨ ᱥᱮᱫ ᱠᱷᱚᱱ ᱠᱟᱛᱷᱟ ᱠᱚ ᱧᱟᱢ ᱠᱮᱫᱟ᱾ ᱟᱨ ᱚᱱᱟ ᱤᱭᱟᱹᱛᱮ ᱤᱥᱥᱚᱨᱟᱜ ᱠᱟᱛᱷᱟ ᱜᱮ ᱟᱵᱚ ᱫᱚ ᱯᱟᱲᱦᱟᱣ ᱠᱟᱛᱮ ᱢᱚᱡᱽ ᱛᱮᱵᱚᱱ ᱵᱩᱡᱷᱟᱹᱣ ᱫᱟᱲᱮᱭᱟᱜᱼᱟ, ᱱᱚᱣᱟ ᱫᱚ ᱪᱮᱫ ᱠᱟᱱᱟ, ᱱᱟᱣᱟ ᱡᱚᱱᱚᱢ ᱫᱚ ᱪᱮᱫ ᱠᱟᱱᱟ᱾ ᱟᱫᱚ ᱚᱱᱟ ᱞᱟᱹᱜᱤᱫ ᱛᱮ ᱤᱧ ᱥᱟᱶᱛᱮ ᱡᱩᱫᱤ ᱟᱯᱮ ᱴᱷᱮᱱ ᱵᱟᱭᱵᱮᱞ ᱦᱮᱱᱟᱜ ᱠᱷᱟᱡ, ᱯᱮ ᱧᱮᱞ ᱫᱟᱲᱮᱭᱟᱜᱼᱟ, ᱩᱰᱩᱠ ᱛᱟᱵᱚᱱ ᱯᱮ᱾ ᱯᱟᱛᱨᱟᱥᱟᱜ ᱯᱟᱹᱦᱤᱞ ᱪᱤᱴᱷᱤ, ᱯᱟᱛᱨᱟᱥᱟᱜ ᱯᱟᱹᱦᱤᱞ ᱪᱤᱴᱷᱤ, ᱚᱱᱟ ᱨᱮᱭᱟᱜ 1 ᱦᱟᱹᱴᱤᱧ ᱨᱮᱱᱟᱜ 3 ᱠᱟᱹᱞᱤ, 1 ᱦᱟᱹᱴᱤᱧ ᱨᱮᱱᱟᱜ 3 ᱠᱟᱹᱞᱤ᱾ ᱱᱚᱰᱮ ᱱᱚᱝᱠᱟᱭ ᱚᱞ ᱮᱫᱟ, ᱱᱚᱝᱠᱟ ᱚᱞ ᱠᱟᱱᱟ, ᱤᱥᱥᱚᱨᱟᱜ ᱠᱟᱛᱷᱟ ᱠᱟᱱᱟ᱾ ᱟᱵᱚᱨᱮᱱ ᱯᱨᱚᱵᱷᱩ ᱡᱤᱥᱩ ᱢᱟᱹᱥᱤ ᱨᱮᱱ ᱤᱥᱥᱚᱨ ᱟᱨ ᱵᱟᱵᱟᱣᱟᱜ ᱥᱟᱨᱦᱟᱣ ᱦᱩᱭᱩᱜ ᱛᱟᱭᱢᱟ, ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱤᱨᱤᱫ ᱠᱮᱫᱮ ᱛᱮ, ᱤᱥᱥᱚᱨ ᱫᱚ ᱟᱭᱟᱜ ᱢᱟᱨᱟᱝ ᱫᱟᱭᱟ ᱛᱮ ᱱᱟᱣᱟ ᱡᱟᱱᱟᱢᱮ ᱫᱟᱱ ᱟᱠᱟᱣᱟᱫ ᱵᱚᱱᱟ᱾ ᱚᱱᱟ ᱤᱭᱟᱹᱛᱮ ᱟᱵᱚ ᱫᱚ ᱢᱤᱫᱴᱮᱡ ᱡᱤᱣᱮᱫ ᱟᱸᱥ ᱵᱚᱱ ᱧᱟᱢ ᱟᱠᱟᱫᱟ᱾ ᱵᱟᱨᱭᱟ ᱡᱤᱱᱤᱥ ᱱᱚᱰᱮ ᱚᱠᱟᱴᱟᱜ ᱵᱟᱵᱚᱛ ᱨᱮ ᱵᱚᱱ ᱯᱟᱲᱦᱟᱣᱮᱫ ᱠᱟᱱᱟ ᱡᱮ, ᱟᱵᱚ ᱵᱚᱱ ᱧᱟᱢᱮᱫ ᱠᱟᱱᱟ᱾ ᱟᱨ ᱯᱟᱹᱦᱤᱞ ᱡᱤᱱᱤᱥ ᱫᱚ ᱪᱮᱫ ᱠᱟᱱᱟ? ᱡᱮ ᱱᱚᱣᱟ ᱫᱚ ᱠᱟᱱᱟ ᱱᱟᱣᱟ ᱡᱟᱱᱟᱢ ᱟᱵᱚ ᱫᱚᱵᱚᱱ ᱧᱟᱢ ᱟᱠᱟᱫᱟ᱾ ᱱᱟᱣᱟ ᱡᱟᱱᱟᱢ ᱫᱚᱵᱚᱱ ᱧᱟᱢ ᱟᱠᱟᱫᱟ᱾ ᱱᱚᱰᱮ ᱢᱮᱱᱫᱟ, ᱱᱟᱣᱟ ᱡᱟᱱᱟᱢᱮ ᱫᱟᱱ ᱟᱠᱟᱣᱟᱫ ᱵᱚᱱᱟ᱾ ᱱᱚᱣᱟ ᱫᱚ ᱢᱤᱫᱴᱮᱡ ᱫᱟᱱ ᱨᱩᱯ ᱨᱮᱵᱚᱱ ᱧᱟᱢ ᱟᱠᱟᱫᱟ᱾ ᱱᱟᱣᱟ ᱡᱚᱱᱚᱢ ᱵᱚᱱ ᱢᱮᱱ ᱠᱮᱭᱟ, ᱱᱟᱣᱟ ᱡᱚᱱᱚᱢ ᱫᱚ ᱱᱚᱣᱟ ᱠᱟᱱᱟ, ᱚᱠᱟᱴᱟᱜ ᱫᱚᱵᱚᱱ ᱢᱮᱱ ᱠᱮᱭᱟ ᱫᱚᱥᱟᱨ ᱠᱟᱨᱛᱮ ᱡᱟᱱᱟᱢᱚᱜ, ᱟᱨ ᱢᱤᱫ ᱫᱷᱟᱣ ᱡᱟᱱᱟᱢᱚᱜ᱾ ᱡᱟᱦᱟᱸᱭ ᱢᱤᱫ ᱦᱚᱲ ᱡᱟᱱᱟᱢ ᱠᱟᱱ ᱦᱚᱲᱢᱚ ᱥᱮᱫ ᱞᱮᱠᱟᱛᱮ, ᱩᱱᱤ ᱟᱨ ᱢᱤᱫ ᱫᱷᱚᱢᱮ ᱡᱟᱱᱟᱢ ᱨᱮᱭᱟᱜ ᱟᱴᱠᱟᱨᱮ ᱧᱟᱢ ᱫᱟᱲᱮᱭᱟᱜᱼᱟ, ᱡᱟᱱᱟᱢᱚᱜ ᱦᱩᱭᱩᱜ ᱛᱟᱭᱟ᱾ ᱟᱨ ᱚᱱᱟ ᱡᱟᱱᱟᱢ ᱫᱚ ᱪᱮᱫ ᱞᱮᱠᱟᱛᱮ ᱦᱩᱭᱩᱜᱼᱟ? ᱚᱱᱟ ᱡᱚᱱᱚᱢ ᱫᱚ ᱦᱩᱭᱩᱜᱼᱟ ᱥᱚᱱᱚᱛ ᱡᱤᱣᱤ ᱦᱚᱛᱮᱛᱮ᱾ ᱤᱥᱥᱚᱨᱟᱜ ᱠᱟᱛᱷᱟ ᱨᱮᱭᱟᱜ ᱚᱠᱟᱴᱟᱜ ᱜᱟᱞᱢᱟᱨᱟᱣ ᱦᱮᱱᱟᱜᱼᱟ, ᱤᱥᱥᱚᱨᱟᱜ ᱠᱟᱛᱷᱟ ᱨᱮᱭᱟᱜ ᱡᱚᱴᱮᱫ ᱚᱠᱟᱴᱟᱜ ᱦᱮᱱᱟᱜᱼᱟ, ᱚᱱᱟ ᱦᱚᱛᱮᱛᱮ᱾ ᱫᱚᱥᱟᱨ ᱠᱟᱨᱛᱮ ᱡᱟᱱᱟᱢᱚᱜ, ᱟᱨ ᱢᱤᱫ ᱫᱷᱟᱣ ᱡᱟᱱᱟᱢ ᱚᱪᱚᱜ, ᱱᱚᱣᱟ ᱨᱮᱭᱟᱜ ᱢᱟᱱᱮ ᱪᱮᱫ ᱠᱟᱱᱟ? ᱱᱚᱣᱟ ᱫᱚ ᱤᱥᱥᱚᱨᱟᱜ ᱠᱟᱹᱢᱤ ᱠᱟᱱᱟ᱾ ᱤᱥᱥᱚᱨ ᱡᱟᱦᱟᱸᱭ ᱦᱚᱲ ᱜᱮ ᱚᱠᱚᱭ ᱵᱟᱪᱷᱟᱣᱮᱫ ᱠᱚᱣᱟᱭ, ᱩᱱᱠᱩ ᱚᱱᱟ ᱱᱟᱣᱟ ᱡᱚᱱᱚᱢᱮ ᱮᱢᱟᱣᱟᱠᱚ ᱠᱟᱱᱟᱭ᱾ ᱟᱨ ᱡᱤᱣᱤ ᱥᱮᱫ ᱞᱮᱠᱟᱛᱮ, ᱡᱤᱣᱤ ᱛᱮᱭᱟᱜ ᱡᱤᱭᱚᱱ ᱥᱮᱫ ᱞᱮᱠᱟᱛᱮ ᱩᱱᱠᱩ ᱡᱤᱣᱮᱫ ᱵᱤᱨᱤᱫᱮᱫ ᱠᱚᱣᱟ᱾ ᱟᱵᱚ ᱫᱚ ᱟᱯᱱᱟᱨᱟᱜ ᱠᱟᱹᱭ ᱜᱷᱟᱹᱴ ᱠᱟᱨᱚᱱ ᱛᱮ ᱜᱚᱡ ᱜᱮᱵᱚᱱ ᱛᱟᱦᱮᱸ ᱠᱟᱱᱟ᱾ ᱤᱧ ᱦᱚᱸ ᱛᱤᱨᱮ ᱵᱟᱧᱪᱟᱣ ᱵᱟᱹᱧ ᱧᱟᱢ ᱞᱮᱫᱟ, ᱠᱟᱹᱭ ᱠᱷᱚᱱ ᱪᱷᱟᱰᱟᱣ ᱦᱚᱪᱚ ᱨᱮᱭᱟᱜ ᱟᱴᱠᱟᱨ ᱵᱟᱹᱧ ᱧᱟᱢ ᱞᱮᱫᱟ᱾ ᱮᱲᱮ ᱨᱚᱲ ᱠᱟᱛᱮ ᱦᱚᱸ ᱤᱧ ᱫᱚ ᱮᱲᱮ ᱫᱚ ᱵᱟᱹᱲᱤᱡ ᱡᱤᱱᱤᱥ ᱫᱚ ᱵᱟᱹᱧ ᱢᱮᱛᱟᱣᱟᱜ ᱠᱟᱱ ᱛᱟᱦᱮᱱᱟ᱾ ᱡᱟᱦᱟᱸᱭ ᱦᱚᱲ ᱫᱷᱳᱠᱟᱭ ᱮᱢᱟ ᱠᱚ, ᱚᱱᱟ ᱵᱟᱹᱲᱤᱡ ᱫᱚ ᱵᱟᱹᱧ ᱦᱩᱫᱤᱥᱮᱫ ᱠᱟᱱ ᱛᱟᱦᱮᱱᱟ᱾ ᱢᱮᱱᱠᱷᱟᱱ ᱛᱤᱨᱮᱧ ᱟᱴᱠᱟᱨ ᱧᱟᱢ ᱠᱮᱫᱟ, ᱤᱥᱥᱚᱨ ᱛᱤᱨᱮ ᱚᱨ ᱠᱤᱫᱤᱧᱟ, ᱛᱤᱨᱮ ᱢᱤᱫᱴᱮᱡ ᱧᱩᱛ ᱨᱮᱭᱟᱜ ᱨᱟᱡᱽ ᱠᱷᱚᱱ ᱢᱟᱨᱥᱟᱞ ᱨᱮᱭᱟᱜ ᱨᱟᱡᱽ, ᱚᱠᱟᱴᱟᱜ ᱫᱚ ᱤᱥᱥᱚᱨᱟᱜ ᱨᱟᱡᱽ ᱠᱟᱱ, ᱚᱸᱰᱮ ᱛᱤᱨᱮᱧ ᱵᱚᱞᱚᱜ ᱠᱟᱱ, ᱟᱫᱚᱧ ᱟᱴᱠᱟᱨ ᱧᱟᱢ ᱫᱟ ᱡᱮ ᱵᱟᱝ, ᱱᱚᱣᱟ ᱫᱚ ᱤᱥᱥᱚᱨ ᱫᱚ ᱵᱟᱭ ᱠᱩᱥᱤᱭᱟᱜᱼᱟ᱾ ᱤᱥᱥᱚᱨ ᱫᱚ ᱱᱚᱣᱟ ᱵᱟᱹᱲᱤᱡ ᱠᱟᱹᱢᱤ ᱠᱚ ᱞᱟᱹᱜᱤᱫ ᱛᱮᱫᱚ ᱤᱧ ᱫᱚ ᱵᱟᱭ ᱥᱤᱨᱡᱟᱹᱣ ᱞᱤᱫᱤᱧᱟ᱾ ᱫᱚᱥᱟᱨ ᱠᱟᱨᱛᱮ ᱡᱟᱱᱟᱢᱚᱜ᱾ ᱱᱚᱣᱟ ᱫᱚ ᱚᱱᱠᱟᱱᱟᱜ ᱡᱟᱱᱟᱢ ᱠᱟᱱᱟ, ᱚᱠᱟᱴᱟᱜ ᱫᱚ, ᱤᱥᱥᱚᱨ ᱜᱮ ᱪᱤᱠᱟᱹᱭᱮᱫᱟᱭ᱾ ᱟᱨ ᱤᱥᱥᱚᱨ ᱜᱮ ᱛᱤᱨᱮ ᱡᱟᱦᱟᱸᱭ ᱦᱚᱲ ᱢᱚᱱᱮ ᱟᱹᱪᱩᱨ ᱨᱮᱭᱟᱜ ᱢᱚᱱᱮ ᱵᱮᱱᱟᱣᱮᱫ ᱠᱟᱱ ᱠᱷᱟᱡ, ᱩᱱᱠᱩᱣᱟᱜ ᱡᱤᱭᱚᱱ ᱨᱮ ᱱᱚᱣᱟ ᱟᱴᱠᱟᱨ ᱫᱚ ᱟᱹᱜᱩᱭᱮᱫᱟ ᱡᱮ ᱟᱢ ᱫᱚ ᱱᱟᱣᱟ ᱡᱚᱱᱚᱢ ᱧᱟᱢ ᱡᱟᱹᱨᱩᱲ ᱠᱟᱱ ᱛᱟᱢᱟ᱾ ᱢᱤᱫᱴᱮᱡ ᱠᱟᱛᱷᱟ ᱱᱚᱰᱮ ᱚᱞ ᱠᱟᱱᱟ, ᱚᱠᱟᱴᱟᱜ ᱫᱚᱵᱚᱱ ᱧᱟᱢ ᱮᱫᱟ ᱡᱚᱦᱚᱱ ᱚᱞ ᱠᱟᱫ ᱵᱷᱟᱜᱮ ᱥᱚᱢᱵᱟᱫ, ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ ᱛᱮᱥᱟᱨ ᱦᱟᱹᱴᱤᱧ ᱨᱮᱭᱟᱜ 3 ᱠᱟᱹᱞᱤ ᱠᱷᱚᱱ 7 ᱠᱟᱹᱞᱤ ᱦᱟᱹᱵᱤᱡ ᱚᱞ ᱠᱟᱱᱟ᱾ ᱡᱤᱥᱩ ᱫᱚ ᱱᱤᱠᱳᱫᱤᱢᱩᱥ ᱮ ᱢᱮᱛᱟᱣ ᱫᱮᱭᱟ, ᱥᱟᱹᱨᱤᱜᱮᱧ ᱢᱮᱛᱟᱢ ᱠᱟᱱᱟ, ᱡᱟᱦᱟᱸᱭ ᱦᱚᱲ ᱫᱚᱥᱟᱨ ᱠᱟᱨᱛᱮ ᱵᱟᱭ ᱡᱟᱱᱟᱢ ᱞᱮᱱ ᱠᱷᱟᱱ, ᱤᱥᱥᱚᱨᱟᱜ ᱨᱟᱡᱽ ᱫᱚ ᱚᱦᱚᱭ ᱧᱮᱞ ᱫᱟᱲᱮ ᱞᱮᱭᱟ᱾ ᱫᱚᱥᱟᱨ ᱠᱟᱨᱛᱮ ᱡᱩᱫᱤ ᱡᱟᱱᱟᱢ ᱵᱟᱝ ᱦᱩᱭ ᱠᱟᱱ ᱠᱷᱟᱡ, ᱛᱚᱵᱮ ᱤᱥᱥᱚᱨᱟᱜ ᱨᱟᱡᱽ ᱫᱚ ᱧᱮᱞ ᱨᱮᱭᱟᱜ ᱥᱚᱵᱷᱟᱜᱽᱭᱚ ᱫᱚ ᱵᱟᱝ ᱜᱮ ᱧᱟᱢᱚᱜᱼᱟ᱾ ᱱᱤᱠᱳᱫᱤᱢᱩᱥ ᱥᱚᱸᱜᱮ ᱡᱤᱥᱩᱭ ᱜᱟᱞᱢᱟᱨᱟᱜ ᱠᱟᱱ ᱛᱟᱦᱮᱱᱟ᱾ ᱟᱨ ᱥᱟᱶ ᱥᱟᱶᱛᱮ ᱞᱟᱦᱟ ᱥᱮᱫ ᱢᱮᱱᱫᱟ, ᱩᱱᱨᱮ ᱱᱤᱠᱳᱫᱤᱢᱩᱥ ᱫᱚ ᱩᱱᱤᱭᱮ ᱢᱮᱛᱟ ᱫᱮᱭᱟ, ᱢᱟᱱᱣᱟ ᱫᱚ ᱦᱟᱲᱟᱢ ᱠᱟᱛᱮ ᱪᱤᱠᱟᱛᱮ ᱟᱨᱦᱚᱸᱭ ᱡᱟᱱᱟᱢ ᱫᱟᱲᱮ ᱠᱚᱜᱼᱟ? ᱫᱚᱥᱟᱨ ᱫᱷᱟᱣ ᱮᱸᱜᱟᱛᱟᱜ ᱠᱩᱠᱷᱤ ᱨᱮ ᱵᱚᱞᱚ ᱨᱩᱣᱟᱹᱲ ᱠᱟᱛᱮ ᱩᱱᱤ ᱫᱚ ᱪᱮᱫ ᱟᱨᱦᱚᱸᱭ ᱡᱟᱱᱟᱢ ᱫᱟᱲᱮᱭᱟᱜᱼᱟ? ᱱᱤᱠᱳᱫᱤᱢᱩᱥ ᱫᱚ ᱥᱚᱥᱛᱚᱨ ᱵᱟᱰᱟᱭ ᱦᱚᱲ ᱛᱟᱦᱮᱸ ᱠᱟᱱᱟ᱾ ᱫᱷᱚᱨᱚᱢ ᱨᱮᱭᱟᱜ ᱢᱤᱢᱤᱫ ᱡᱤᱱᱤᱥ ᱵᱟᱰᱟᱭ, ᱮᱴᱟᱜ ᱦᱚᱲ ᱪᱮᱫ ᱟᱠᱚ ᱠᱟᱱ ᱛᱟᱦᱮᱱᱟ᱾ ᱢᱤᱫᱴᱮᱱ ᱢᱟᱦᱟᱥᱚᱭ ᱦᱚᱲᱮ ᱛᱟᱦᱮᱸ ᱠᱟᱱᱟ᱾ ᱫᱷᱚᱨᱚᱢ ᱪᱤᱪᱤᱫ ᱨᱮᱱ ᱢᱤᱫᱴᱮᱡ ᱢᱟᱦᱟᱥᱚᱭ, ᱡᱟᱦᱟᱸᱭ ᱫᱷᱚᱨᱚᱢ ᱪᱤᱪᱤᱫ ᱠᱚ ᱢᱮᱱᱮᱫ ᱠᱟᱱ ᱠᱷᱟᱡ, ᱩᱱᱤ ᱴᱷᱮᱱ ᱠᱚ ᱦᱮᱡ ᱫᱟᱲᱮᱭᱟᱜᱼᱟ᱾ ᱢᱟᱦᱟᱥᱚᱭ ᱛᱟᱦᱮᱸ ᱠᱟᱱᱟ᱾ ᱮᱱᱦᱚᱸ ᱱᱩᱭ ᱫᱚ ᱫᱚᱥᱟᱨ ᱠᱟᱨᱛᱮ ᱡᱟᱱᱟᱢ ᱵᱟᱵᱚᱛ ᱨᱮ ᱵᱟᱭ ᱵᱟᱰᱟᱭ ᱠᱟᱱ ᱛᱟᱦᱮᱱᱟ, ᱱᱟᱣᱟ ᱡᱚᱱᱚᱢ ᱵᱟᱵᱚᱛ ᱨᱮ ᱵᱟᱭ ᱵᱟᱰᱟᱭ ᱠᱟᱱ ᱛᱟᱦᱮᱱᱟ᱾ ᱪᱮᱫᱟᱜ? ᱮᱱᱛᱮ ᱵᱚᱦᱚᱜ ᱨᱮᱭᱟᱜ ᱯᱟᱲᱦᱟᱣ ᱛᱮ, ᱵᱟᱭᱵᱮᱞ ᱨᱮᱭᱟᱜ ᱜᱮᱭᱟᱱ ᱛᱮ, ᱫᱷᱟᱹᱨᱛᱤ ᱨᱮᱭᱟᱜ ᱜᱮᱭᱟᱱ ᱛᱮ ᱱᱚᱣᱟ ᱫᱚᱥᱟᱨ ᱠᱟᱨᱛᱮ ᱡᱟᱱᱟᱢ, ᱱᱟᱣᱟ ᱡᱚᱱᱚᱢ ᱨᱮᱭᱟᱜ ᱢᱤᱫᱴᱮᱡ ᱮ ᱦᱚᱸ, ᱢᱤᱫᱴᱮᱡ ᱠᱚ ᱦᱚᱸ, ᱢᱤᱫᱴᱮᱡ ᱚ ᱦᱚᱸ ᱵᱟᱝ ᱪᱮᱫᱚᱜᱚᱜᱼᱟ᱾ ᱚᱱᱟ ᱫᱚ ᱵᱟᱝ ᱧᱟᱢᱚᱜᱼᱟ᱾ ᱤᱥᱥᱚᱨ ᱛᱤᱨᱮ ᱜᱟᱞᱢᱟᱨᱟᱣᱟ, ᱩᱱ ᱨᱮᱜᱮ ᱚᱱᱟ ᱫᱚ ᱦᱩᱭ ᱫᱟᱲᱮᱭᱟᱜᱼᱟ᱾ ᱪᱮᱫ ᱢᱮᱱᱫᱟᱭ? ᱜᱚᱜᱚᱣᱟᱜ ᱠᱩᱠᱷᱤ ᱨᱮ ᱪᱤᱠᱟᱛᱮ ᱟᱨ ᱢᱤᱫ ᱫᱚᱢᱮ ᱩᱱᱤ ᱫᱚ ᱪᱟᱞᱟᱣ ᱫᱟᱲᱮᱭᱟᱜᱼᱟ? ᱦᱩᱫᱤᱥ ᱵᱟᱹᱱᱩᱜ ᱛᱟᱭᱟ᱾ ᱮᱱᱛᱮ ᱢᱟᱱᱣᱟᱣᱟᱜ ᱦᱩᱫᱤᱥ ᱛᱮᱫᱚ ᱵᱟᱝ ᱵᱟᱰᱟᱭ ᱧᱟᱢᱚᱜᱼᱟ᱾ ᱤᱥᱥᱚᱨᱟᱜ ᱦᱩᱫᱤᱥ ᱛᱮ ᱚᱱᱟ ᱫᱚ ᱪᱤᱫᱩᱜᱚᱜᱼᱟ ᱥᱮ ᱚᱱᱟ ᱫᱚ ᱟᱴᱠᱟᱨ ᱧᱟᱢᱚᱜᱼᱟ᱾ ᱟᱫᱚ ᱡᱤᱥᱩᱭ ᱩᱱᱤᱭ ᱢᱮᱛᱟᱭ ᱠᱟᱱᱟ, ᱡᱤᱥᱩᱭ ᱢᱮᱱ ᱠᱮᱫᱟ, "ᱥᱟᱹᱨᱤᱜᱮᱧ ᱢᱮᱛᱟᱢ ᱠᱟᱱᱟ, ᱫᱟᱜ ᱟᱨ ᱥᱚᱱᱚᱛ ᱡᱤᱣ ᱠᱷᱚᱱ ᱵᱟᱭ ᱡᱟᱱᱟᱢ ᱞᱮᱱᱠᱷᱟᱱ ᱚᱠᱚᱭ ᱦᱚᱸ ᱤᱥᱥᱚᱨᱟᱜ ᱨᱟᱡᱽ ᱛᱮ ᱚᱦᱚᱭ ᱵᱚᱞᱚ ᱫᱟᱲᱮ ᱞᱮᱱᱟ᱾" ᱢᱟᱱᱣᱟ ᱠᱷᱚᱱ ᱡᱟᱱᱟᱢ ᱟᱠᱟᱱᱤᱡ ᱫᱚ ᱢᱟᱱᱣᱟ ᱜᱮ, ᱟᱨ ᱡᱤᱣ ᱠᱷᱚᱱ ᱡᱟᱱᱟᱢ ᱟᱠᱟᱱᱤᱡ ᱫᱚ ᱡᱤᱣ ᱜᱮ᱾ ᱱᱚᱣᱟ ᱫᱷᱟᱹᱨᱛᱤ ᱨᱮ ᱟᱹᱰᱤ ᱩᱛᱟᱹᱨ ᱦᱚᱲ ᱢᱮᱱᱟᱜ ᱠᱚᱣᱟ, ᱚᱠᱚᱭ ᱫᱚ ᱦᱚᱲᱢᱚ ᱨᱩᱯ ᱨᱮ ᱡᱟᱱᱟᱢ ᱠᱟᱱᱟ, ᱚᱱᱟ ᱤᱭᱟᱹᱛᱮ, ᱩᱱᱠᱩᱣᱟᱜ ᱡᱤᱭᱚᱱ ᱫᱚ ᱮᱠᱮᱱ ᱦᱚᱲᱢᱚ ᱦᱟᱹᱵᱤᱡ ᱜᱮ ᱢᱮᱱᱟᱜᱼᱟ᱾ ᱡᱟᱦᱟᱸᱭ ᱡᱤᱣ ᱛᱮ ᱡᱟᱱᱟᱢ ᱟᱠᱟᱱ, ᱤᱥᱥᱚᱨᱟᱜ ᱠᱟᱛᱷᱟ ᱠᱷᱚᱱ ᱡᱟᱦᱟᱸᱭ ᱩᱥᱠᱩᱨ ᱦᱚᱪᱚ ᱟᱠᱟᱱ ᱟᱨ ᱠᱟᱹᱭ ᱨᱮᱭᱟᱜ ᱤᱠᱟᱹ ᱡᱟᱹᱨᱩᱲᱟᱹᱧ ᱠᱟᱱᱟ, ᱚᱱᱟ ᱡᱤᱱᱤᱥ ᱠᱚ ᱟᱴᱠᱟᱨ ᱟᱠᱟᱫ, ᱩᱱᱠᱩ ᱴᱷᱮᱡ ᱫᱚ ᱢᱤᱫᱴᱮᱡ ᱟᱨ ᱢᱤᱫᱴᱮᱡ ᱡᱤᱭᱚᱱ ᱵᱟᱵᱚᱛ ᱨᱮ ᱢᱤᱫᱴᱮᱡ ᱟᱥ ᱢᱮᱱᱟᱜᱼᱟ, ᱡᱤᱣᱮᱫ ᱟᱥ ᱢᱮᱱᱟᱜᱼᱟ᱾ ᱟᱨ ᱚᱱᱠᱟᱱ ᱦᱚᱲ ᱫᱚ, ᱢᱮᱛᱟᱜ ᱢᱮ, ᱡᱤᱣ ᱠᱷᱚᱱ ᱡᱟᱱᱟᱢ ᱟᱠᱟᱱᱤᱡ ᱦᱚᱲ ᱠᱟᱱᱟᱭ᱾ ᱡᱤᱣ ᱠᱷᱚᱱ ᱡᱟᱱᱟᱢ ᱟᱠᱟᱱᱤᱡ ᱫᱚ ᱡᱤᱣ ᱜᱮ᱾ ᱛᱤᱦᱤᱧ ᱟᱯᱱᱟᱨ ᱞᱟᱹᱜᱤᱫ ᱛᱮ, ᱟᱵᱚᱣᱟᱜ ᱜᱷᱟᱨᱚᱸᱡᱽ ᱨᱮᱱ ᱡᱟᱦᱟᱸᱭ ᱯᱮᱲᱟ ᱦᱚᱲ ᱠᱚ ᱢᱮᱱᱟᱜ ᱠᱚᱣᱟ, ᱨᱤᱥᱛᱮᱫᱟᱨ ᱠᱚ ᱢᱮᱱᱟᱜ ᱠᱚᱣᱟ, ᱩᱱᱠᱩ ᱞᱟᱹᱜᱤᱫ ᱛᱮ ᱱᱚᱣᱟ ᱠᱩᱞᱤ ᱡᱚᱝ ᱟᱹᱰᱤ ᱡᱟᱹᱨᱩᱲ ᱜᱮᱭᱟ᱾ ᱤᱧ ᱢᱟᱧ ᱧᱟᱢ ᱠᱮᱫ, ᱤᱧ ᱨᱮᱱ ᱚᱲᱟᱜ ᱨᱮ ᱡᱟᱦᱟᱸᱭ ᱢᱮᱱᱟᱜ ᱠᱚ, ᱤᱧ ᱵᱚᱭᱦᱟ ᱛᱟᱠᱚ ᱥᱮ ᱤᱧ ᱢᱟᱢᱟ ᱢᱟᱢᱤ ᱛᱟᱠᱚ ᱥᱮ ᱤᱧ ᱪᱟᱪᱟ ᱪᱟᱪᱤ ᱛᱟᱠᱚ ᱥᱮ ᱤᱧᱟᱹᱜ ᱟᱛᱳ ᱨᱮᱱ, ᱤᱧᱟᱹᱜ ᱥᱚᱢᱟᱡᱽ ᱨᱮᱱ ᱦᱚᱲ ᱠᱚ ᱞᱟᱹᱜᱤᱫ ᱪᱮᱫ ᱱᱚᱣᱟ ᱵᱟᱰᱟᱭ ᱧᱟᱢ ᱟᱠᱟᱱᱟ ᱡᱮ ᱡᱤᱣᱤ ᱠᱷᱚᱱ ᱡᱟᱱᱟᱢ ᱫᱚ ᱟᱹᱰᱤ ᱡᱟᱹᱨᱩᱲ ᱜᱮᱭᱟ? ᱦᱚᱲᱢᱚ ᱨᱩᱯ ᱨᱮᱢᱟ ᱡᱚᱛᱚ ᱦᱚᱲ ᱜᱮᱵᱚᱱ ᱡᱟᱱᱟᱢ ᱟᱠᱟᱱ᱾ ᱮᱭᱟᱭᱟᱜ ᱠᱟᱛᱷᱟ ᱨᱮ ᱯᱨᱚᱵᱷᱩ ᱡᱤᱥᱩ ᱢᱟᱹᱥᱤ ᱢᱮᱱᱫᱟ, "ᱫᱚᱥᱟᱨ ᱠᱟᱨᱛᱮ ᱡᱟᱱᱟᱢᱚᱜ ᱦᱩᱭᱩᱜ ᱛᱟᱯᱮᱭᱟ ᱢᱮᱱᱛᱮᱧ ᱢᱮᱛᱟᱢ ᱛᱮ ᱟᱞᱚᱢ ᱦᱟᱦᱟᱲᱟᱜᱼᱟ᱾" ᱢᱤᱫ ᱞᱮᱠᱟᱛᱮ ᱢᱮᱱᱫᱟ ᱡᱮ ᱫᱚᱥᱟᱨ ᱠᱟᱨᱛᱮ ᱡᱟᱱᱟᱢᱚᱜ ᱦᱩᱭᱩᱜ ᱛᱟᱢᱟ, ᱚᱱᱟ ᱡᱤᱱᱤᱥ ᱫᱚ ᱟᱹᱰᱤ ᱦᱟᱞᱠᱟ ᱨᱮᱫᱚ ᱟᱞᱚᱢ ᱦᱟᱛᱟᱣᱟ᱾ ᱱᱚᱣᱟ ᱨᱮᱭᱟᱜ ᱩᱱᱟᱹᱜ ᱡᱟᱹᱨᱩᱲ ᱵᱟᱹᱱᱩᱜᱼᱟ, ᱚᱱᱠᱟ ᱫᱚ ᱟᱞᱚᱢ ᱦᱩᱫᱤᱥᱟ᱾ ᱛᱮᱦᱮᱧ ᱱᱚᱣᱟ ᱫᱷᱟᱹᱨᱛᱤ ᱨᱮ ᱮᱠᱮᱱ ᱦᱚᱲᱢᱚ ᱨᱩᱯ ᱛᱮ ᱡᱟᱱᱟᱢᱚᱜ ᱨᱮᱭᱟᱜ ᱱᱚᱣᱟ ᱜᱮ ᱟᱹᱰᱤ ᱡᱟᱹᱨᱩᱲ ᱦᱚᱲ ᱠᱚ ᱢᱮᱛᱟᱣᱟᱜᱼᱟ᱾ ᱢᱮᱱᱠᱷᱟᱱ ᱚᱱᱟ ᱠᱷᱚᱱ ᱵᱟᱹᱲᱛᱤ ᱡᱟᱹᱨᱩᱲᱟ ᱡᱮ ᱡᱤᱣᱤ ᱛᱮᱭᱟᱜ ᱡᱟᱱᱟᱢᱚᱜ ᱨᱮᱭᱟᱜ ᱟᱴᱠᱟᱨ ᱢᱮᱱᱟᱜᱼᱟ ᱥᱮ ᱵᱟᱝ᱾ ᱟᱨ ᱱᱟᱣᱟ ᱡᱚᱱᱚᱢ ᱫᱚ ᱚᱱᱟ ᱵᱟᱵᱚᱛ ᱨᱮ ᱠᱟᱱᱟ᱾ ᱱᱟᱣᱟ ᱡᱚᱱᱚᱢ ᱫᱚ ᱪᱮᱫ ᱠᱟᱱᱟ? ᱵᱚᱱ ᱯᱟᱲᱦᱟᱣ ᱠᱮᱫᱟ ᱡᱮ ᱱᱚᱣᱟ ᱫᱚ ᱫᱚᱥᱟᱨ ᱠᱟᱨᱛᱮ ᱡᱟᱱᱟᱢᱚᱜ, ᱟᱨ ᱢᱤᱫ ᱫᱚᱢ ᱡᱟᱱᱟᱢᱚᱜ᱾ ᱪᱮᱫ ᱞᱮᱠᱟᱛᱮ? ᱥᱚᱱᱚᱛ ᱡᱤᱣᱤ ᱦᱚᱛᱮ ᱛᱮ᱾ ᱚᱠᱟ ᱥᱮᱫ ᱠᱷᱚᱱ ᱡᱟᱱᱟᱢ? ᱱᱚᱣᱟ ᱫᱚ ᱦᱩᱭᱩᱜ ᱠᱟᱱᱟ ᱪᱚᱴ ᱥᱮᱫ ᱠᱷᱚᱱ᱾ ᱪᱚᱴ ᱨᱮ ᱚᱠᱚᱭ ᱤᱥᱥᱚᱨ ᱵᱟᱵᱟ ᱢᱮᱱᱟᱭᱟ, ᱪᱚᱴ ᱨᱮ ᱚᱠᱚᱭ ᱥᱟᱱᱟᱢ ᱫᱟᱲᱮᱭᱟᱱᱤᱡ ᱥᱤᱥᱤᱨ ᱡᱤᱣᱤ ᱤᱥᱥᱚᱨ ᱢᱮᱱᱟᱭᱟ, ᱩᱱᱤ ᱦᱚᱛᱮ ᱛᱮ ᱚᱠᱟᱴᱟᱜ ᱡᱟᱱᱟᱢ ᱨᱮᱭᱟᱜ ᱟᱴᱠᱟᱨ ᱧᱟᱢᱚᱜᱼᱟ, ᱚᱱᱟ ᱠᱟᱱᱟ ᱱᱟᱣᱟ ᱡᱚᱱᱚᱢ ᱫᱚ᱾ ᱱᱟᱣᱟ ᱡᱚᱱᱚᱢ ᱫᱚ ᱪᱮᱫ ᱠᱟᱱᱟ? ᱢᱤᱫᱴᱮᱡ ᱱᱟᱭᱟᱯᱚᱱ, ᱢᱤᱫᱴᱮᱡ ᱱᱟᱣᱟᱱᱟᱜ ᱡᱤᱱᱤᱥ ᱟᱢᱮᱢ ᱪᱤᱠᱟᱭᱮᱫᱟ, ᱚᱠᱟᱴᱟᱜ ᱫᱚ ᱵᱷᱟᱹᱜᱤᱭᱟᱜ ᱠᱟᱱᱟ, ᱚᱠᱟᱴᱟᱜ ᱨᱮᱫᱚ ᱧᱩᱛ ᱵᱟᱹᱱᱩᱜᱼᱟ, ᱚᱠᱟᱴᱟᱜ ᱛᱮᱫᱚ ᱦᱚᱲ ᱱᱟᱥᱚᱜ ᱥᱮᱫ ᱫᱚ ᱵᱟᱠᱚ ᱪᱟᱞᱟᱜᱼᱟ, ᱢᱮᱱᱠᱷᱟᱱ ᱡᱤᱭᱚᱱ ᱥᱮᱫ ᱠᱚ ᱢᱚᱦᱰᱟᱜᱼᱟ᱾ ᱱᱟᱣᱟ ᱡᱚᱱᱚᱢ᱾ ᱤᱥᱚᱨᱟᱜ ᱠᱟᱛᱷᱟ ᱨᱮ ᱟᱹᱰᱤ ᱩᱛᱟᱹᱨ ᱠᱟᱛᱷᱟ ᱢᱮᱱ ᱦᱚᱪᱚ ᱠᱟᱱᱟ, ᱚᱞ ᱦᱚᱪᱚ ᱠᱟᱱᱟ ᱡᱮ ᱱᱟᱣᱟ ᱡᱚᱱᱚᱢ ᱫᱚ ᱛᱤᱱᱟᱹᱜ ᱡᱟᱹᱨᱩᱲ ᱜᱮᱭᱟ ᱢᱮᱱᱛᱮ᱾ ᱛᱤᱦᱤᱧ ᱢᱤᱫᱴᱮᱡ ᱯᱚᱨᱤᱵᱷᱟᱥᱟ ᱞᱮᱠᱟ, ᱢᱤᱫᱴᱮᱡ ᱮᱠᱮᱱ ᱯᱚᱨᱤᱪᱚᱭ ᱞᱮᱠᱟ ᱵᱚᱱ ᱧᱮᱞᱮᱫ ᱠᱟᱱᱟ᱾ ᱟᱨ ᱮᱠᱮᱱ ᱱᱚᱣᱟ ᱠᱟᱛᱷᱟ ᱫᱤᱥᱟᱹᱭ ᱦᱩᱭᱩᱜᱼᱟ ᱡᱮ ᱱᱟᱣᱟ ᱡᱚᱱᱚᱢ ᱫᱚ ᱠᱟᱱᱟ, ᱱᱚᱣᱟ ᱫᱚ, ᱡᱟᱦᱟᱸᱭ ᱦᱚᱲ ᱦᱚᱛᱮ ᱵᱟᱝ ᱧᱟᱢᱚᱜᱼᱟ, ᱡᱟᱦᱟᱱ ᱟᱹᱨᱤᱪᱟᱹᱞᱤ ᱯᱩᱨᱟᱹᱣ ᱞᱮᱠᱷᱟᱡ ᱚᱱᱟ ᱫᱚ ᱵᱟᱝ ᱧᱟᱢᱚᱜᱼᱟ᱾ ᱯᱩᱨᱟᱹ ᱡᱟᱦᱟᱱᱟᱜ ᱜᱮ ᱫᱷᱚᱨᱚᱢ ᱠᱚᱨᱚᱢ ᱨᱮᱭᱟᱜ ᱡᱟᱦᱟᱱᱟᱜ ᱜᱮᱢ ᱠᱟᱹᱢᱤ, ᱚᱱᱟ ᱛᱮᱫᱚ ᱵᱟᱝ ᱧᱟᱢᱚᱜᱼᱟ᱾ ᱢᱮᱱᱠᱷᱟᱱ ᱱᱚᱣᱟ ᱫᱚ ᱤᱥᱥᱚᱨ ᱛᱤᱨᱮ ᱟᱢ ᱪᱮᱛᱟᱱ ᱨᱮ ᱫᱟᱭᱟ ᱮ ᱥᱚᱫᱚᱨᱟ, ᱛᱚᱵᱮ ᱟᱹᱱᱤᱡ ᱱᱚᱣᱟ ᱱᱟᱣᱟ ᱡᱚᱱᱚᱢ ᱫᱚᱢ ᱧᱟᱢ ᱫᱟᱲᱮᱭᱟᱜᱼᱟ᱾ ᱦᱮᱸ, ᱡᱟᱹᱨᱩᱲ ᱢᱤᱫᱴᱮᱡ ᱦᱩᱫᱤᱥ ᱫᱚ ᱦᱤᱡᱩᱜᱼᱟ, ᱪᱮ ᱤᱥᱥᱚᱨ ᱫᱚ ᱱᱟᱣᱟ ᱡᱚᱱᱚᱢ ᱵᱟᱝ ᱮᱢ ᱥᱟᱱᱟᱭᱮᱫᱮ ᱠᱟᱱᱟ? ᱫᱷᱟᱹᱨᱛᱤ ᱨᱮᱱ ᱢᱤᱢᱤᱫ ᱦᱚᱲ ᱢᱮᱱᱟᱜ ᱠᱚ, ᱪᱮ ᱩᱱᱠᱩ ᱫᱚ ᱵᱟᱝ ᱮᱢᱟᱣᱟᱠᱚ ᱥᱟᱱᱟᱭᱮᱫᱮ ᱠᱟᱱᱟ? ᱵᱟᱝ, ᱚᱱᱠᱟ ᱠᱟᱛᱷᱟ ᱫᱚ ᱵᱟᱝ ᱠᱟᱱᱟ᱾ ᱤᱥᱥᱚᱨ ᱫᱚ ᱱᱟᱣᱟ ᱡᱚᱱᱚᱢ ᱫᱚ ᱥᱟᱱᱟᱢ ᱦᱚᱲ ᱜᱮ ᱮᱢᱟᱣᱟᱠᱚ ᱥᱟᱱᱟ, ᱮᱢᱚᱜ ᱮ ᱢᱮᱱᱫᱟ, ᱥᱟᱱᱟᱢ ᱦᱚᱲ ᱴᱷᱮᱱ ᱮᱢᱚᱜ ᱮ ᱢᱮᱱᱫᱟ᱾ ᱢᱮᱱᱠᱷᱟᱱ ᱢᱟᱱᱣᱟ ᱫᱚ ᱟᱠᱚᱣᱟᱜ ᱠᱟᱹᱭ ᱠᱷᱚᱱ ᱢᱚᱱᱮ ᱟᱹᱪᱩᱨ ᱨᱮᱭᱟᱜ ᱦᱩᱫᱤᱥ ᱵᱟᱠᱚ, ᱚᱱᱟ ᱨᱮᱭᱟᱜ ᱠᱟᱹᱢᱤ ᱵᱟᱠᱚ ᱠᱟᱹᱢᱤ ᱠᱟᱱᱟ᱾ ᱟᱨ ᱚᱱᱟ ᱤᱭᱟᱹᱛᱮ ᱱᱟᱣᱟ ᱡᱚᱱᱚᱢ ᱨᱮᱭᱟᱜ ᱟᱴᱠᱟᱨ ᱵᱟᱹᱱᱩᱜᱼᱟ᱾ ᱛᱤᱦᱤᱧ ᱱᱚᱰᱮ ᱛᱤᱱᱟᱹᱜ ᱦᱚᱲ ᱵᱚᱱ ᱡᱟᱨᱣᱟ ᱟᱠᱟᱱ, ᱤᱥᱥᱚᱨ ᱟᱵᱚ ᱥᱟᱱᱟᱢ ᱦᱚᱲᱮ ᱜᱚᱲᱚ ᱟᱵᱚᱱ ᱢᱟ, ᱡᱮᱢᱚᱱ ᱤᱥᱥᱚᱨᱟᱜ ᱚᱠᱟᱴᱟᱜ ᱱᱟᱣᱟ ᱡᱚᱱᱚᱢ ᱠᱟᱱ, ᱚᱱᱟ ᱨᱮᱭᱟᱜ ᱵᱚᱱ ᱵᱩᱡᱷᱟᱹᱣ ᱫᱟᱲᱮᱭᱟᱜᱼᱟ᱾ ᱟᱨ ᱱᱚᱣᱟ ᱠᱷᱚᱱ ᱞᱟᱦᱟ ᱱᱟᱦᱟᱜ ᱫᱟᱨᱟᱭ ᱦᱟᱯᱛᱟ ᱥᱮᱫ ᱵᱚᱱ ᱪᱮᱫᱟ, ᱡᱮᱢᱚᱱ ᱤᱥᱥᱚᱨ ᱵᱟᱵᱟ ᱟᱵᱚᱭ ᱜᱚᱲᱚ ᱟᱵᱚᱱ᱾ ᱫᱮᱞᱟ ᱤᱥᱥᱚᱨ ᱴᱷᱮᱱ ᱵᱚᱱ ᱥᱩᱨᱩᱜᱼᱟ, ᱩᱱᱤ ᱵᱚᱱ ᱥᱟᱨᱦᱟᱣᱮᱭᱟ᱾ ᱡᱩᱫᱤ ᱱᱟᱣᱟ ᱡᱚᱱᱚᱢ ᱨᱮ ᱟᱴᱠᱟᱨ ᱢᱮᱱᱟᱜ ᱠᱷᱟᱱ, ᱟᱨ ᱡᱩᱫᱤ ᱵᱟᱹᱱᱩᱜ ᱠᱷᱟᱱ, ᱱᱟᱣᱟ ᱡᱚᱱᱚᱢ ᱡᱩᱫᱤ ᱵᱟᱯᱮ ᱧᱟᱢ ᱟᱠᱟᱫ ᱠᱷᱟᱡ, ᱛᱚᱵᱮ ᱫᱟᱭᱟ ᱠᱟᱛᱮ ᱛᱤᱦᱤᱧ ᱠᱚᱭ ᱡᱚᱝ ᱯᱮ, ᱤᱥᱥᱚᱨ ᱴᱷᱮᱱ ᱥᱩᱨᱩᱜ ᱯᱮ, ᱤᱥᱥᱚᱨ ᱢᱮᱛᱟᱣᱟᱭ ᱯᱮ᱾ ᱩᱱᱤ ᱚᱱᱟ ᱱᱟᱣᱟ ᱡᱚᱱᱚᱢ ᱮᱢᱚᱜ ᱞᱟᱹᱜᱤᱫ ᱛᱮ ᱥᱟᱯᱲᱟᱣ ᱴᱷᱤᱠ ᱠᱟᱱᱟᱭ᱾ ᱩᱱᱤ ᱫᱚ ᱠᱚᱭᱚᱜ ᱦᱚᱨ ᱨᱮ ᱢᱮᱱᱟᱭᱟ, ᱚᱠᱚᱭᱴᱟᱜ ᱤᱧ ᱨᱮᱱ ᱥᱤᱨᱡᱚᱱ ᱤᱧ ᱴᱷᱮᱱ ᱦᱤᱡᱩᱜ ᱠᱟᱱᱟ ᱟᱨ ᱱᱟᱣᱟ ᱡᱚᱱᱚᱢ ᱵᱟᱵᱚᱛ ᱨᱮ ᱠᱚᱭᱮᱫ ᱠᱟᱱᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱤᱥᱥᱚᱨ ᱵᱟᱵᱟ, ᱟᱨ ᱢᱤᱫ ᱫᱚᱢ ᱟᱢ ᱞᱮ ᱥᱟᱨᱦᱟᱣᱮᱫ ᱢᱮ ᱠᱟᱱᱟ, ᱮᱱᱛᱮ ᱟᱢ ᱫᱚ ᱡᱟᱭᱡᱩᱜᱽ ᱡᱤᱭᱚᱱ ᱮᱢᱚᱜ ᱤᱥᱥᱚᱨ ᱠᱟᱱᱟᱢ᱾ ᱛᱮᱦᱮᱧ ᱚᱠᱟᱴᱟᱜ ᱡᱤᱭᱚᱱ ᱟᱢ ᱟᱞᱮᱢ ᱩᱫᱩᱜ ᱟᱫ ᱞᱮᱭᱟ, ᱚᱠᱟᱴᱟᱜ ᱱᱟᱣᱟ ᱡᱚᱱᱚᱢ ᱵᱟᱵᱚᱛ ᱨᱮ ᱢᱤᱫᱴᱮᱡ ᱯᱚᱨᱤᱪᱚᱭ ᱞᱮᱠᱟᱛᱮ ᱞᱮ ᱪᱮᱫ ᱟᱠᱟᱫᱟ, ᱯᱨᱚᱵᱷᱩ, ᱱᱚᱣᱟ ᱠᱚ ᱵᱩᱡᱷᱟᱹᱣ ᱨᱮ, ᱱᱚᱣᱟ ᱠᱚ ᱪᱮᱫ ᱨᱮ ᱟᱢ ᱟᱞᱮᱢ ᱜᱚᱲᱚ ᱞᱮᱭᱟ᱾ ᱟᱨ ᱜᱚᱲᱚ ᱟᱞᱮ ᱢᱮ ᱡᱮᱢᱚᱱ ᱯᱨᱚᱵᱷᱩ ᱟᱯᱱᱟᱨᱟᱜ ᱡᱤᱭᱚᱱ ᱞᱮ ᱧᱮᱞ ᱫᱟᱲᱮᱭᱟᱜ ᱟᱨ ᱞᱮ ᱵᱩᱡᱷᱟᱹᱣ ᱧᱟᱢ ᱫᱟᱲᱮᱭᱟᱜ ᱡᱮ ᱱᱟᱣᱟ ᱡᱚᱱᱚᱢ ᱧᱟᱢ ᱞᱟᱹᱜᱤᱫ ᱛᱮ ᱛᱤᱥᱤᱧ ᱧᱟᱢ ᱠᱮᱫᱟ, ᱥᱮ ᱡᱩᱫᱤ ᱵᱟᱹᱧ ᱧᱟᱢ ᱟᱠᱟᱫ ᱠᱷᱟᱡ, ᱛᱚᱵᱮ ᱫᱚ ᱯᱨᱚᱵᱷᱩ ᱱᱚᱣᱟ ᱡᱚᱱᱚᱢ ᱫᱚ ᱪᱮᱫ ᱞᱮᱠᱟᱛᱮ ᱦᱩᱭᱩᱜᱼᱟ? ᱚᱱᱟ ᱥᱟᱱᱟᱢ ᱡᱤᱱᱤᱥ ᱯᱨᱚᱵᱷᱩ ᱟᱢᱟᱜ ᱛᱤ ᱨᱮᱞᱮ ᱡᱤᱢᱟᱹᱜ ᱠᱟᱱᱟ᱾ ᱯᱨᱚᱵᱷᱩ, ᱛᱤᱱᱟᱹᱜ ᱱᱟᱣᱟ ᱡᱚᱱᱚᱢ ᱞᱮ ᱧᱟᱢ ᱟᱠᱟᱫ, ᱟᱢ ᱞᱮ ᱥᱟᱨᱦᱟᱣ ᱮᱢᱮᱫ ᱠᱟᱱᱟ᱾ ᱟᱨ ᱛᱤᱦᱤᱧ ᱟᱞᱮ ᱠᱚᱨᱮᱱ ᱯᱨᱚᱵᱷᱩ ᱟᱹᱰᱤ ᱩᱛᱟᱹᱨ ᱦᱚᱲ ᱱᱟᱣᱟ ᱡᱚᱱᱚᱢ ᱨᱮ ᱟᱴᱠᱟᱨ ᱵᱟᱠᱚ ᱧᱟᱢ ᱟᱠᱟᱫ, ᱩᱱᱠᱩ ᱦᱚᱸ ᱟᱢ ᱥᱟᱢᱟᱝ ᱞᱮ ᱟᱹᱜᱩᱭᱮᱫ ᱠᱚᱣᱟ᱾ ᱟᱨ ᱛᱤᱦᱤᱧ ᱡᱩᱫᱤ ᱡᱟᱦᱟᱸᱭ ᱠᱚᱭᱮᱫ ᱠᱟᱱ ᱠᱷᱟᱡ ᱡᱮ ᱱᱟᱣᱟ ᱡᱚᱱᱚᱢ ᱨᱮ ᱟᱴᱠᱟᱨ ᱤᱧ ᱤᱢᱟᱹᱧ ᱢᱮ, ᱯᱨᱚᱵᱷᱩ ᱩᱱᱠᱩᱢ ᱫᱟᱱ ᱠᱚᱣᱟ, ᱩᱱᱠᱩᱢ ᱵᱷᱚᱨ ᱠᱚᱣᱟ᱾ ᱵᱟᱹᱲᱛᱤ ᱪᱮᱫ ᱤᱧ ᱠᱚᱭᱟ ᱯᱨᱚᱵᱷᱩ? ᱱᱤᱭᱟᱹ ᱦᱩᱰᱤᱧ ᱱᱮᱦᱚᱨ ᱠᱚᱭ ᱡᱚᱝ ᱤᱧ ᱠᱚᱭᱮᱫ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱫᱟᱭᱟ ᱠᱟᱛᱮ ᱟᱸᱡᱚᱢ ᱢᱮ᱾ ᱟᱢᱮᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ ᱤᱥᱚᱨ ᱟᱯᱮ ᱥᱟᱱᱟᱢ ᱦᱚᱲ ᱵᱷᱚᱨ ᱟᱯᱮ ᱢᱟ᱾ ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ᱾ ᱵᱟᱵᱟ ᱪᱚ ᱧᱮᱧᱮᱞ ᱦᱚᱨᱮ ᱵᱚᱱ ᱠᱟᱱ᱾ ᱴᱷᱟᱭ ᱚᱸᱰᱮ ᱡᱩᱫᱟᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱷᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟᱜ ᱧᱩᱛᱩᱢ ᱛᱮ, ᱥᱚᱱᱚᱛ ᱛᱮ ᱵᱚᱱ ᱠᱟᱱ ᱵᱷᱳᱨ ᱠᱚ ᱛᱟᱭ ᱛᱮ᱾ ᱡᱩᱫᱟᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾